ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱟᱜ ᱠᱟᱫᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱠᱷᱮᱛ ᱠᱚᱨᱮ ᱥᱮᱵᱮᱡ ᱥᱮᱵᱮᱡ ᱫᱟᱜ ᱵᱟᱲᱟᱣ ᱠᱟᱱᱟ᱾ ᱟᱨ ᱦᱟᱱᱛᱮ ᱢᱤᱫ ᱞᱟᱦᱟ ᱵᱞᱚᱜ ᱨᱮᱯᱮ ᱧᱮᱞ ᱞᱮᱫ ᱜᱮᱭᱟ, ᱵᱟᱭ ᱫᱟᱜ ᱮᱫ ᱠᱟᱨᱚᱱ ᱛᱮ ᱦᱩᱲᱩ ᱜᱚᱡᱚᱜ ᱠᱟᱱ ᱛᱟᱦᱮᱱᱟ᱾ ᱚᱱᱟᱛᱮ ᱟᱹᱰᱤ ᱴᱮᱱᱥᱮᱱ ᱧᱚᱜ ᱨᱤᱧ ᱛᱟᱦᱮᱸ ᱠᱟᱱᱟ᱾ ᱟᱨ ᱛᱮᱦᱮᱧ ᱮ ᱫᱟᱜ ᱠᱮᱫᱟ᱾ ᱫᱟᱜ ᱠᱟᱛᱮ ᱪᱚᱞᱚ ᱵᱚᱱ ᱛᱚᱵᱮ ᱦᱟᱱᱛᱮ ᱠᱷᱮᱛ ᱥᱮᱫ ᱵᱚᱱ ᱪᱟᱞᱟᱣ ᱞᱮᱱ ᱜᱮ, ᱚᱠᱟ ᱞᱮᱠᱟᱭ ᱫᱟᱜ ᱠᱮᱫᱟ, ᱠᱷᱮᱛ ᱠᱚ ᱫᱟᱜ ᱠᱟᱱᱟ ᱥᱮ ᱵᱟᱝ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱚᱞᱚ ᱵᱚᱱ ᱧᱮᱞ ᱫᱟ ᱦᱟᱸᱜ ᱚᱠᱟ ᱞᱮᱠᱟ ᱫᱟᱜ ᱵᱟᱲᱟᱣ ᱠᱟᱱᱟ ᱠᱷᱮᱛ ᱠᱚ᱾ ᱠᱷᱮᱛ ᱨᱮ ᱫᱟᱜ ᱥᱮᱴᱮᱨ ᱠᱟᱱᱟ ᱥᱮ ᱵᱟᱝ ᱥᱮᱴᱮᱨ ᱠᱟᱱᱟ᱾ ᱩᱱᱤ ᱠᱩᱰᱤ ᱠᱷᱮᱛ ᱦᱟᱸᱜ ᱛᱤᱭᱟᱹᱜ ᱠᱟᱱ ᱜᱮᱭᱟ᱾ ᱴᱷᱤᱠ ᱜᱮᱭᱟ ᱛᱚᱵᱮ᱾ ᱯᱮ ᱧᱮᱞ ᱫᱟᱲᱮᱭᱟᱜ ᱠᱟᱱ ᱜᱮᱭᱟ ᱛᱚ, ᱥᱟᱺᱜᱤᱧ ᱠᱷᱚᱡ ᱜᱮ ᱫᱟᱜ ᱠᱚ ᱯᱩᱨᱟᱹ ᱪᱮᱦᱮᱞ ᱪᱮᱯᱮᱞ ᱠᱷᱮᱛ ᱪᱮᱛᱟᱱ ᱨᱮ ᱦᱩᱲᱩ ᱠᱚ ᱫᱟᱜ ᱵᱟᱲᱟᱣ ᱠᱟᱱᱟ, ᱨᱚᱦᱚᱭ ᱠᱟᱫᱟᱞᱮ᱾ ᱫᱟᱜ ᱫᱚᱭ ᱫᱟᱜ ᱠᱟᱜ ᱜᱮᱭᱟ ᱱᱚᱜᱼᱚᱭ ᱛᱷᱚᱲᱟ ᱛᱷᱚᱲᱟ, ᱢᱚᱴᱟᱢᱩᱴᱤ ᱨᱟᱸᱜᱟᱣ ᱵᱟᱝ, ᱦᱟᱞᱠᱟ ᱯᱟᱛᱞᱟ ᱠᱚᱨᱮ, ᱦᱟᱞᱠᱟ ᱯᱟᱛᱞᱟ ᱜᱮ ᱫᱟᱜ ᱠᱟᱱ ᱜᱮᱭᱟ᱾ ᱱᱚᱜᱼᱚᱭ ᱜᱚᱴᱟ ᱠᱷᱮᱛ ᱪᱟᱯᱮ ᱵᱟᱲᱟᱣ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱟᱹᱰᱤ ᱨᱟᱹᱥᱠᱟᱹᱧ ᱵᱩᱡᱷᱟᱹᱣ ᱠᱮᱫᱟ ᱱᱚᱜᱼᱚᱭ ᱡᱮ ᱤᱱᱟᱹᱜ ᱫᱤᱱ ᱯᱚᱨᱮ ᱫᱟᱜ ᱠᱮᱫᱟ᱾ ᱫᱟᱜ ᱤᱧ ᱟᱥᱚᱜ ᱠᱟᱱ ᱛᱟᱦᱮᱱᱟ ᱡᱮ ᱥᱟᱵ ᱠᱟᱜ ᱢᱮ ᱫᱟᱜᱟᱭ ᱢᱮᱱᱛᱮ, ᱢᱮᱱᱠᱷᱟᱱ ᱵᱟᱭ ᱫᱟᱜ ᱮᱫ ᱛᱟᱦᱮᱱ ᱛᱮ ᱚᱱᱟᱛᱮ ᱦᱩᱲᱩ ᱠᱚᱦᱚᱸ ᱜᱚᱡᱚᱜ ᱠᱟᱱ ᱛᱟᱦᱮᱱᱟ᱾ ᱟᱨ ᱟᱹᱰᱤ ᱡᱳᱨ ᱜᱮ ᱫᱟᱜ ᱠᱟᱫᱟ, ᱫᱟᱜ ᱫᱚ ᱠᱷᱮᱛ ᱠᱚᱨᱮ ᱫᱟᱜ ᱠᱚ ᱡᱟᱣᱨᱟ ᱵᱟᱲᱟᱣ ᱠᱟᱱᱟ᱾ ᱠᱷᱮᱛ ᱯᱮ ᱧᱮᱞ ᱫᱟᱲᱮᱭᱟᱜ ᱠᱟᱱ ᱜᱮᱭᱟ, ᱫᱟᱜ ᱡᱟᱣᱨᱟ ᱠᱟᱱᱟ ᱠᱷᱮᱛ ᱨᱮ ᱯᱩᱨᱟᱹ᱾ ᱯᱩᱨᱟᱹ ᱠᱚ ᱢᱚᱡᱽ ᱜᱮ ᱱᱤᱛᱚᱜ ᱫᱚ ᱜᱷᱟᱥ ᱜᱟᱡᱟᱲ ᱠᱟᱱᱟ ᱠᱟᱡᱟᱠ, ᱟᱹᱰᱤ ᱡᱳᱨ ᱜᱮ, ᱡᱳᱨ ᱛᱮ ᱜᱷᱟᱥ ᱜᱟᱡᱟᱲ ᱠᱟᱱᱟ᱾ ᱚᱱᱟᱛᱮ ᱪᱮᱫ ᱤᱧ ᱢᱮᱱᱟ, ᱱᱚᱜᱼᱚᱭ ᱫᱟᱜ ᱯᱮ ᱧᱮᱞ ᱫᱟᱲᱮᱭᱟᱜ ᱠᱟᱱᱟ, ᱥᱮᱵᱮᱡ ᱥᱮᱵᱮᱡ ᱫᱟᱜ ᱠᱟᱱᱟ᱾ ᱱᱚᱜᱼᱚᱭ ᱠᱷᱮᱛ ᱨᱮ ᱫᱟᱜ ᱪᱟᱯᱮ ᱵᱟᱲᱟᱣ ᱠᱟᱱᱟ ᱯᱩᱨᱟᱹ ᱜᱚᱴᱟ ᱜᱮ᱾ ᱚᱸᱰᱮ ᱫᱚ ᱵᱚᱜᱚᱡ ᱧᱚᱜ ᱞᱮᱱᱟ᱾ ᱠᱚᱸᱜᱟᱞ ᱠᱚ ᱦᱩᱭ ᱵᱟᱲᱟᱣ ᱠᱟᱱᱟ ᱥᱮ ᱪᱤᱠᱟᱹᱣ ᱠᱟᱱᱟ, ᱧᱮᱞ ᱵᱟᱲᱟ ᱠᱟᱜ ᱜᱮ ᱠᱷᱮᱛ ᱠᱚᱨᱮᱱᱟᱜ᱾ ᱟᱹᱰᱤ ᱨᱟᱹᱥᱠᱟᱹᱧ ᱵᱩᱡᱷᱟᱹᱣ ᱠᱮᱫᱟ ᱫᱟᱜ ᱠᱮᱫ ᱠᱟᱨᱚᱱ ᱛᱮ᱾ ᱫᱟᱜ ᱯᱷᱮᱰᱚᱜ ᱠᱟᱱ ᱜᱮᱭᱟ ᱪᱮᱛᱟᱱ ᱥᱮᱫ, ᱜᱚᱲᱟᱱ ᱫᱟᱜ ᱤᱧ ᱟᱹᱪᱩᱨ ᱵᱟᱲᱟ ᱠᱟᱫᱟ ᱠᱷᱮᱛ ᱨᱮᱱᱟᱜ, ᱠᱩᱞᱦᱤ ᱥᱮᱱᱟᱜ, ᱠᱩᱞᱦᱤ ᱥᱮᱱᱟᱜ ᱫᱟᱜ ᱦᱮᱡ ᱵᱟᱲᱟᱜ ᱜᱮᱭᱟ ᱟᱞᱮᱭᱟᱜ ᱠᱷᱮᱛ ᱪᱮᱛᱟᱱ ᱴᱷᱮᱱ ᱛᱮ ᱡᱟᱹᱥᱛᱤ ᱜᱮ᱾ ᱛᱚᱵᱮ ᱪᱮᱫ ᱤᱧ ᱢᱮᱱᱟ, ᱫᱟᱜ ᱠᱮᱫᱟᱭ, ᱚᱱᱟᱜᱮ ᱨᱟᱹᱥᱠᱟᱹ ᱨᱮᱱᱟᱜ ᱠᱟᱛᱷᱟ᱾ ᱫᱟᱜ ᱦᱩᱭᱱᱟ, ᱵᱟᱹᱭᱦᱟᱹᱲ ᱥᱮᱫ ᱤᱧ ᱪᱟᱞᱟᱜᱼᱟ ᱦᱟᱸᱜ ᱡᱮ᱾ ᱧᱮᱞ ᱞᱮᱯᱮ ᱪᱮᱫ ᱞᱮᱠᱟ ᱜᱷᱟᱥ ᱠᱟᱱᱟ, ᱦᱩᱲᱩ ᱠᱷᱮᱛ ᱪᱮᱫ ᱞᱮᱠᱟ ᱜᱷᱟᱥ ᱠᱟᱱᱟ᱾ ᱛᱮᱦᱮᱧ ᱫᱚ ᱟᱹᱰᱤ ᱡᱳᱨ ᱜᱮ ᱫᱟᱜ ᱟᱠᱟᱫᱟ ᱟᱨ ᱠᱷᱮᱛ ᱠᱚ ᱫᱟᱜ ᱵᱟᱲᱟᱣ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱠᱷᱮᱛ ᱨᱮ ᱫᱟᱜ ᱠᱚ ᱪᱟᱯᱮ ᱵᱟᱲᱟᱣ ᱠᱟᱱᱟ ᱯᱩᱨᱟᱹ ᱜᱮ᱾ ᱟᱨ ᱟᱹᱰᱤ ᱢᱚᱡᱽ ᱵᱩᱡᱷᱟᱹᱜ ᱠᱟᱱᱟ, ᱜᱚᱴᱟ ᱜᱮ ᱵᱟᱹᱭᱦᱟᱹᱲ ᱦᱟᱹᱨᱭᱟᱹᱲ ᱜᱮ ᱧᱮᱞᱚᱜ ᱠᱟᱱᱟ᱾ ᱱᱚᱝᱠᱟᱭ ᱫᱟᱜ ᱤᱫᱤ ᱞᱮᱠᱷᱟᱱ ᱢᱚᱱ ᱠᱚ ᱨᱟᱹᱥᱠᱟᱹ ᱜᱮ ᱵᱩᱡᱷᱟᱹᱜᱼᱟ ᱟᱨ ᱟᱹᱰᱤ ᱠᱩᱥᱤ ᱜᱮ ᱵᱩᱡᱷᱟᱹᱜᱼᱟ, ᱪᱮᱫᱟᱜ ᱥᱮ ᱦᱩᱲᱩ ᱠᱚ ᱦᱩᱭᱩᱜᱼᱟ, ᱡᱟᱜᱮ ᱠᱚᱥᱴᱚ ᱠᱟᱛᱮ ᱟᱞᱮ ᱟᱹᱰᱤ ᱢᱮᱦᱱᱚᱛ ᱠᱟᱛᱮ ᱞᱮ ᱞᱟᱜᱟᱣ ᱠᱟᱫᱟ, ᱴᱟᱠᱟ ᱯᱚᱭᱥᱟ ᱠᱷᱚᱨᱪᱟ ᱠᱟᱛᱮ᱾ ᱪᱮᱫᱟᱜ ᱥᱮ ᱚᱱᱠᱟ ᱫᱟᱜ ᱤᱫᱤ ᱞᱮᱠᱷᱟᱡ ᱫᱚ ᱢᱚᱡᱽ ᱜᱮ ᱦᱩᱲᱩ ᱠᱚ ᱦᱩᱭᱩᱜᱼᱟ ᱢᱚᱡᱽ ᱧᱚᱜ ᱛᱮ᱾ ᱟᱨ ᱱᱚᱝᱠᱟ ᱫᱟᱜ ᱵᱟᱝ ᱛᱟᱦᱮᱱ ᱠᱷᱟᱡ ᱫᱚ ᱧᱮᱞ ᱫᱟᱲᱮᱭᱟᱜ ᱠᱟᱱ ᱜᱮᱭᱟ ᱯᱮ, ᱱᱚᱝᱠᱟ ᱜᱷᱟᱥ ᱜᱟᱡᱟᱲᱚᱜᱼᱟ ᱯᱩᱨᱟᱹ᱾ ᱱᱚᱜᱼᱚᱭ ᱜᱷᱟᱥ ᱯᱮ ᱧᱮᱞ ᱫᱟᱲᱮᱭᱟᱜ ᱠᱟᱱ ᱜᱮᱭᱟ ᱯᱩᱨᱟᱹ, ᱚᱱᱠᱟ ᱜᱷᱟᱥ ᱢᱮᱱᱟᱜᱼᱟ ᱯᱩᱨᱟᱹ ᱠᱷᱮᱛ ᱨᱮ ᱨᱟᱸᱜᱟᱣ ᱜᱮ᱾ ᱟᱹᱰᱤ ᱡᱳᱨ ᱜᱷᱟᱥᱚᱜᱼᱟ ᱵᱟᱭ ᱫᱟᱜ ᱞᱮᱠᱷᱟᱡ ᱫᱚ᱾ ᱛᱷᱚᱲᱟ ᱛᱷᱚᱲᱟ ᱥᱮᱵᱮᱡ ᱥᱮᱵᱮᱡ ᱫᱟᱜ ᱨᱮᱞᱮ ᱦᱩᱲᱩ ᱞᱮ ᱨᱚᱦᱚᱭ ᱞᱮᱫᱟ, ᱟᱨ ᱱᱤᱛᱚᱝ ᱫᱚ ᱜᱷᱟᱥ ᱛᱮ ᱯᱩᱨᱟᱹ ᱜᱷᱟᱥ ᱜᱟᱡᱟᱲ ᱠᱟᱱᱟ, ᱜᱟᱡᱟᱲ ᱜᱮ᱾ ᱤᱧ ᱫᱚ ᱜᱟᱯᱟ ᱠᱷᱚᱡ ᱦᱟᱸᱜ ᱯᱟᱹᱴᱤᱧ ᱞᱟᱜᱟᱣ ᱠᱚᱣᱟ, ᱦᱮᱲᱦᱮᱫ ᱯᱟᱹᱴ᱾ ᱚᱱᱠᱟ ᱜᱷᱟᱥ ᱟᱞᱮ ᱥᱮᱫ ᱫᱚ ᱯᱩᱨᱟᱹ ᱨᱟᱸᱜᱟᱣ ᱜᱮ ᱜᱷᱟᱥ, ᱦᱮᱲᱦᱮᱫ ᱦᱮᱲᱦᱮᱫ ᱛᱮ ᱞᱟᱸᱜᱟ ᱪᱟᱵᱟᱜᱼᱟ᱾ ᱱᱚᱜᱼᱚᱭ ᱨᱚᱦᱚᱭ ᱠᱟᱫᱟᱞᱮ ᱠᱚᱥᱴᱚ ᱠᱟᱛᱮ, ᱤᱱᱟᱹᱜ ᱠᱚᱥᱴᱚ ᱠᱟᱛᱮ ᱢᱮᱦᱱᱚᱛ ᱠᱟᱛᱮ ᱯᱷᱮᱨ ᱵᱷᱤ ᱫᱟᱜ ᱵᱟᱝ ᱠᱷᱟᱹᱛᱤᱨ ᱛᱮ ᱜᱷᱟᱥ ᱜᱟᱡᱟᱲ ᱯᱮᱨᱮᱡ ᱠᱟᱱᱟ᱾ ᱱᱚᱜᱼᱚᱭ ᱟᱨᱦᱚᱸ ᱱᱚᱣᱟ ᱠᱟᱨᱚᱱ ᱛᱮ ᱟᱨᱦᱚᱸ ᱯᱟᱹᱴ ᱞᱟᱜᱟᱣ ᱠᱚ ᱦᱩᱭᱩᱜᱼᱟ, ᱟᱵᱟᱨ ᱴᱟᱠᱟ ᱯᱚᱭᱥᱟ ᱠᱷᱚᱨᱪᱟᱭ ᱦᱩᱭᱩᱜᱼᱟ᱾ ᱛᱚᱵᱮ ᱟᱹᱱᱤᱡ ᱤᱱᱟᱹᱜ ᱢᱮᱦᱱᱚᱛ ᱠᱟᱛᱮ ᱞᱟᱜᱟᱣ ᱠᱟᱛᱮ ᱦᱚᱸ ᱟᱨᱦᱚᱸ ᱦᱮᱲᱦᱮᱫ ᱦᱩᱭᱩᱜ ᱠᱷᱟᱡ ᱫᱚ ᱛᱚᱵᱮ ᱪᱤᱠᱟ, ᱪᱮᱫ ᱛᱚᱵᱮ ᱯᱷᱟᱭᱫᱟ ᱫᱚ? ᱧᱮᱞ ᱫᱟ ᱛᱤᱱᱟᱹᱜ ᱜᱷᱟᱥ ᱜᱟᱡᱟᱲ ᱠᱟᱱᱟ ᱱᱚᱜᱼᱚᱭ᱾ ᱱᱚᱜᱼᱚᱭ ᱜᱷᱟᱥ ᱯᱮ ᱧᱮᱞ ᱫᱟᱲᱮᱭᱟᱜ ᱠᱟᱱᱟ, ᱤᱱᱟᱹᱜ ᱜᱷᱟᱥ ᱤᱧ ᱨᱟᱪᱟᱜ ᱪᱷᱟᱰᱟᱣ ᱮᱫᱟ᱾ ᱟᱫᱚ ᱱᱤᱛᱚᱝ ᱤᱱᱟᱹᱜ ᱫᱤᱱ ᱫᱷᱚᱨᱮ ᱠᱮᱴᱮᱡ ᱠᱟᱱ ᱛᱟᱦᱮᱱᱟ, ᱫᱟᱜ ᱵᱟᱝ ᱛᱟᱦᱮᱸ ᱠᱟᱱᱟ, ᱚᱱᱟ ᱠᱟᱨᱚᱱ ᱛᱮ ᱠᱮᱴᱮᱡ ᱠᱟᱱ ᱛᱟᱦᱮᱱᱟ᱾ ᱱᱤᱛᱚᱝ ᱫᱚ ᱞᱟᱹᱵᱤᱫ ᱵᱟᱝ ᱟᱹᱭᱠᱟᱹᱜ ᱠᱟᱱᱟ, ᱪᱮᱫᱟᱜ ᱥᱮ ᱫᱟᱜ ᱛᱟᱦᱮᱱ ᱠᱷᱟᱡ ᱵᱟᱨ ᱯᱮ ᱫᱤᱱ ᱛᱟᱦᱚᱞᱮ ᱫᱚ ᱢᱚᱡᱽ ᱛᱮ ᱠᱮᱴᱮᱡᱚᱜᱼᱟ ᱦᱟᱸᱜ, ᱞᱟᱹᱵᱤᱫᱚᱜᱼᱟ, ᱠᱮᱴᱮᱡ ᱜᱮᱭᱟ ᱱᱤᱛᱚᱝ ᱫᱚ᱾ ᱱᱤᱛᱚᱜ ᱫᱚ ᱰᱟᱣᱩᱱ ᱧᱚᱜ ᱠᱟᱛᱮ ᱞᱟᱹᱵᱤᱫ ᱜᱮ ᱟᱹᱭᱠᱟᱹᱜ ᱠᱟᱱᱟ᱾ ᱱᱚᱜᱼᱚᱭ ᱛᱷᱚᱲᱟ ᱜᱟᱱ ᱫᱷᱩᱵᱤ ᱜᱷᱟᱥ ᱟᱹᱰᱤ ᱡᱳᱨ ᱢᱮᱱᱟᱜᱼᱟ, ᱱᱚᱜᱼᱚᱭ ᱫᱷᱩᱵᱤ ᱜᱷᱟᱥ ᱠᱟᱱᱟ ᱱᱤᱭᱟᱹ ᱫᱚ᱾ ᱟᱨ ᱪᱮᱫ ᱤᱧ ᱢᱮᱱᱟ, ᱫᱟᱜ ᱛᱟᱦᱮᱱ ᱠᱷᱟᱡ ᱫᱚ ᱤᱱᱟᱹᱜ ᱜᱮ ᱵᱟᱝ ᱜᱷᱟᱥ ᱠᱚᱜᱼᱟ ᱥᱮ ᱤᱱᱟᱹᱜ ᱠᱷᱟᱹᱴᱱᱤ ᱵᱟᱝ ᱦᱩᱭ ᱠᱚᱜᱼᱟ᱾ ᱱᱤᱛᱚᱝ ᱰᱚᱵᱚᱞ ᱠᱷᱟᱹᱴᱱᱤ ᱫᱟᱜ ᱠᱮᱫᱟᱭ, ᱫᱟᱜ ᱫᱤᱱᱟᱹᱢ ᱠᱚᱱᱴᱤᱱᱤᱭᱩ ᱫᱟᱜ ᱤᱫᱤ ᱞᱮᱠᱷᱟᱡ ᱫᱚ ᱥᱟᱵ ᱠᱟᱜ ᱢᱮ ᱦᱩᱲᱩ ᱠᱚ ᱢᱚᱡᱽ ᱧᱚᱜ ᱦᱩᱭᱩᱜᱼᱟ, ᱜᱷᱟᱥ ᱵᱟᱝ ᱦᱩᱭᱩᱜᱼᱟ ᱤᱱᱟᱹᱜ ᱨᱟᱸᱜᱟᱣ᱾ ᱴᱷᱤᱠ ᱜᱮᱭᱟ, ᱛᱚᱵᱮ ᱪᱮᱫ ᱟᱨᱤᱧ ᱢᱮᱱᱟ, ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾